ᱜᱮᱭᱟ, ᱚᱠᱟᱨᱮ ᱨᱮᱫᱚ ᱵᱷᱤᱰᱤ ᱠᱚ ᱫᱚᱦᱚ ᱠᱚᱣᱟ᱾ ᱱᱚᱣᱟ ᱚᱸᱰᱮ ᱫᱚ ᱨᱮᱭᱟᱲ ᱫᱤᱱ ᱠᱚ ᱫᱚᱦᱚ ᱠᱚᱣᱟ ᱵᱚᱞᱮ᱾ ᱟᱨ ᱦᱟᱱᱮ ᱦᱟᱸᱰᱮ ᱧᱮᱞᱚᱜ ᱠᱟᱱ ᱚᱸᱰᱮ ᱫᱚ ᱢᱟᱱᱮ Wash down the bitter taste. Chaos is drowning out the melodies that we used to sing, harmony that we used to bring. ᱪᱚᱞᱚ, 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 ᱪᱚᱞᱚ ᱵᱚᱱ ᱪᱟᱞᱟᱣ ᱞᱮᱱ ᱜᱮ᱾ ᱦᱮᱸ, ᱛᱚᱵᱮ ᱵᱚᱭᱦᱟ ᱠᱚ, ᱫᱮᱞᱟ ᱱᱤᱛᱚᱜ ᱫᱚᱧ ᱤᱫᱤ ᱵᱚᱱᱟ ᱥᱟᱱᱛᱤ ᱵᱷᱮᱞᱤ, ᱥᱟᱱᱛᱤ ᱵᱷᱮᱞᱤ, ᱚᱨᱩᱱᱟᱪᱚᱞ ᱯᱨᱚᱫᱮᱥ ᱨᱮᱱᱟᱜ᱾ ᱟᱫᱚ ᱫᱤᱨᱟᱝ ᱤᱧ ᱥᱮᱴᱮᱨᱱᱟ, ᱟᱫᱚ ᱦᱚᱸᱜᱼᱚ ᱱᱚᱝᱠᱟ ᱛᱮ ᱪᱟᱞᱟᱜ ᱦᱩᱭᱩᱜᱼᱟ᱾ ᱟᱫᱚ ᱫᱮᱞᱟ ᱵᱚᱱ ᱪᱟᱞᱟᱣ ᱞᱮᱱ ᱜᱮ ᱥᱟᱱᱛᱤ ᱵᱷᱮᱞᱤ᱾ ᱚᱸᱰᱮ ᱫᱚ ᱪᱮᱫ ᱠᱚ ᱢᱮᱱᱟ, ᱵᱷᱤᱰᱤ ᱠᱚᱣᱟᱜ ᱯᱷᱟᱨᱟᱢ ᱦᱚᱸ ᱢᱮᱱᱟᱜᱼᱟ᱾ ᱟᱫᱚ ᱫᱮᱞᱟ ᱥᱮ ᱵᱚᱱ ᱪᱟᱞᱟᱣ ᱞᱮᱱ ᱜᱮ᱾ ᱫᱤᱨᱟᱝ, ᱳ ᱭᱟ, ᱟᱫᱚ ᱡᱚᱢ ᱦᱚᱪᱚᱝ ᱵᱟᱹᱧ ᱡᱚᱢ ᱞᱮ᱾ ᱟᱫᱚ ᱚᱱᱛᱮ ᱨᱮ ᱛᱚ ᱛᱷᱚᱲᱟ ᱜᱟᱱ ᱡᱚᱢ ᱨᱮᱱᱟᱜ ᱡᱟᱹᱨᱩᱲ ᱢᱮᱱᱟᱜᱼᱟ᱾ ᱮᱭ, ᱡᱚᱢ ᱞᱟᱦᱟ ᱠᱟᱜ ᱞᱮᱜᱤᱧ ᱨᱮ᱾ ᱟᱫᱚ ᱰᱟᱭᱨᱮᱠᱴ ᱚᱱᱠᱟ ᱛᱮᱜᱮᱧ ᱪᱟᱞᱟᱣ ᱞᱮᱱ ᱜᱤᱧ ᱦᱟᱱᱛᱮ, ᱡᱚᱢ ᱥᱟᱢ ᱵᱟᱫᱮ ᱦᱟᱱᱛᱮ ᱨᱮᱦᱚᱸ ᱧᱟᱢᱚᱜ ᱜᱮᱭᱟ ᱦᱟᱸᱜ᱾ ᱪᱚᱞᱚ ᱛᱚᱵᱮ ᱠᱷᱟᱱ ᱵᱚᱱ ᱪᱟᱞᱟᱣ ᱞᱮᱱ ᱜᱮ ᱱᱚᱣᱟ ᱟᱭᱰᱤ, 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 ᱟᱭᱰᱤ᱾ ᱣᱟ, ᱦᱟᱱᱮ ᱜᱟᱰᱟ ᱧᱮᱞ ᱯᱮ, ᱜᱟᱰᱟ ᱟᱲᱮ ᱟᱲᱮ ᱛᱮ, ᱜᱟᱰᱟ ᱟᱲᱮ ᱟᱲᱮ ᱛᱮ ᱥᱩᱱᱩᱢ ᱯᱤᱴᱷᱟᱹ, ᱚᱱᱟ ᱫᱚ ᱵᱟᱝ ᱵᱚᱞᱮ᱾ ᱟᱫᱚ ᱢᱟᱥᱮ ᱟᱯᱮ ᱡᱩᱫᱤ ᱯᱮ ᱞᱟᱹᱭ ᱫᱟᱲᱮᱭᱟᱜ ᱠᱷᱟᱱ, ᱡᱮ ᱨᱚᱠᱚᱢ ᱢᱮᱥᱟ ᱠᱟᱛᱮ ᱞᱟᱹᱭ ᱛᱟᱵᱚᱱ ᱯᱮ, ᱜᱟᱰᱟ ᱟᱲᱮ ᱟᱲᱮ ᱛᱮ ᱫᱚ ᱪᱮᱫ ᱛᱟᱦᱮᱱᱟ? ᱳ ᱟᱢ ᱜᱮ ᱢᱮᱱᱟᱢᱟ ᱥᱟᱜᱮᱱ ᱯᱚᱦᱟ ᱨᱮ ᱫᱟᱨᱮ ᱱᱟᱹᱲᱤ᱾ ᱦᱮᱸ, ᱱᱚᱸᱰᱮ ᱫᱚ ᱜᱟᱰᱟ ᱢᱤᱞᱟᱹᱣ ᱠᱟᱱᱟ, ᱦᱟᱱᱛᱮ ᱠᱷᱚᱱ ᱦᱤᱡᱩᱜ ᱠᱟᱱᱟ, ᱱᱟᱛᱮ ᱠᱷᱚᱱ ᱱᱚᱛᱮ ᱫᱚ ᱢᱤᱞᱟᱹᱣ ᱠᱟᱛᱮ ᱪᱟᱞᱟᱣ ᱠᱟᱱᱟ᱾ ᱩᱲᱤ ᱵᱟᱵᱟ, ᱩᱲᱤ ᱵᱟᱵᱟ, ᱱᱚᱛᱮᱱᱟᱜ ᱰᱟᱦᱟᱨ ᱫᱚ ᱛᱷᱚᱲᱟ ᱜᱟᱱ ᱟᱥᱛᱮ ᱵᱟᱥᱛᱮ ᱪᱟᱞᱟᱜ ᱦᱩᱭᱩᱜᱼᱟ᱾ ᱥᱟᱱᱛᱤ, ᱥᱟᱱᱛᱤ, ᱥᱟᱱᱛᱤ᱾ ᱳ ᱥᱟᱱᱛᱤ, ᱮ ᱥᱟᱱᱛᱤ᱾ ᱵᱟᱹᱵᱩ᱾ ᱟᱭ ᱨᱮ, ᱦᱮ, ᱦᱮ᱾ ᱩᱲᱤ ᱵᱟᱵᱟ, ᱟᱭᱭᱳ᱾ अरे भैया, थोड़ा तो रुक देते। तो आसाम ᱨᱮᱱ ᱛᱚ᱾ अरे कमाल करते हैं। ᱰᱟᱦᱟᱨ ᱧᱮᱞ ᱛᱮᱜᱮ ᱵᱮᱥᱛᱚ ᱛᱚ᱾ ᱛᱷᱚᱲᱟ ᱦᱚᱸ ᱧᱮᱞ ᱢᱮᱥᱮ, ᱵᱟᱭ ᱪᱟᱞᱟᱣ ᱦᱚᱪᱚᱣᱟᱜ ᱠᱟᱱᱟᱭ᱾ ᱱᱚᱰᱮᱱᱤᱡ ᱠᱟᱱ ᱜᱮᱭᱟ ᱱᱩᱭ ᱫᱚ᱾ ᱟᱫᱚ ᱨᱮ ᱟᱡ ᱠᱷᱟᱡ ᱫᱚ ᱢᱩᱨᱩᱠ ᱦᱚᱨᱚᱱᱮ ᱦᱚᱨᱚᱱ ᱫᱟ᱾ ᱟᱫᱚ ᱪᱚᱞᱚ, ᱠᱩᱪ ᱱᱟᱦᱤ᱾ ᱞᱳᱠᱮᱞ ᱨᱮᱱ ᱠᱟᱱᱟᱭ ᱛᱚ, ᱚᱱᱟᱛᱮ ᱫᱟᱫᱟᱜᱤᱨᱤ ᱧᱚᱜ ᱜᱮᱭᱟᱭ ᱱᱩᱭ ᱫᱚ᱾ ᱞᱟ, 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 ᱞᱟ᱾ ᱜᱟᱰᱟ ᱧᱮᱞ ᱛᱟᱵᱚᱱ ᱯᱮ, ᱩᱭᱥ, ᱠᱤᱛᱱᱟ ᱢᱟᱡᱟ ᱦᱮ, ᱠᱤᱛᱱᱟ ᱥᱩᱱᱫᱚᱨ ᱞᱟᱜᱮᱞᱟ, ᱟᱭᱭᱳ᱾ ᱟᱨᱮ ᱱᱚᱣᱟ ᱫᱚ ᱪᱮᱫ ᱠᱟᱱᱟ ᱨᱮ ᱵᱟᱵᱟ? ᱩᱲᱤ ᱵᱟᱵᱟ, ᱟᱭᱭᱳ, ᱜᱟᱹᱰᱤ ᱠᱚᱦᱚᱸ ᱦᱤᱡᱩᱜ ᱠᱟᱱᱟ ᱨᱮ ᱵᱟᱵᱟ᱾ ᱟᱨᱮ ᱱᱚᱰᱮ ᱫᱚ ᱡᱟᱢᱟ᱾ अरे, इधर से ही जाता है क्या? क्या इधर भी जाता है? मैं फिर से एक बार देखता है। Google Map ᱨᱮ᱾ ᱦᱤᱱᱫᱟᱭᱟ, ᱱᱚᱣᱟ ᱠᱚᱫᱚ ᱪᱮᱫ ᱠᱚ ᱡᱚ ᱠᱟᱱᱟ? ᱩ ᱵᱟᱵᱟ ᱨᱮ! ये क्या है? ᱮ, ᱱᱚᱣᱟ ᱫᱚ ᱪᱮᱫ ᱡᱚ ᱠᱟᱱᱟ ᱵᱷᱟᱹᱭ? ᱵᱟᱝ ᱫᱚ ᱱᱚᱛᱮ ᱜᱮ ᱪᱟᱞᱟᱜ ᱦᱩᱭᱩᱜ ᱠᱟᱱ, ᱵᱟᱝ ᱫᱚ ᱚᱠᱟ ᱥᱮᱫ? मैं फिर से गूगल मैप में देखता हूँ। ᱵᱤᱱᱟᱹ ᱡᱚᱢ ᱛᱮ ᱪᱮᱫ ᱵᱚᱞᱮᱧ ᱧᱟᱢ ᱵᱟᱲᱟᱭ ᱠᱟᱱᱟ ᱵᱚᱞᱮ ᱤᱱᱟᱹᱜ ᱫᱟᱬᱟᱱ ᱫᱚ? ᱤᱧ ᱡᱟᱛᱮ ᱡᱚᱢ ᱵᱟᱹᱱᱩᱜᱼᱟ, ᱪᱮᱫ ᱵᱟᱹᱱᱩᱜᱼᱟ, ᱡᱚᱢ ᱵᱟᱹᱱᱩᱜᱼᱟ, ᱪᱮᱫ ᱵᱟᱹᱱᱩᱜᱼᱟ, ᱪᱮᱫ ᱵᱚᱞᱮ ᱤᱱᱟᱹᱜ᱾ ᱟᱫᱚ ᱪᱚᱞᱚ ᱵᱷᱟᱹᱭ, ᱟᱨᱮ ᱡᱟᱭᱜᱟ ᱧᱮᱞ ᱞᱟᱹᱜᱤᱫ, ᱟᱫᱚ ᱡᱟᱭᱜᱟᱧ ᱥᱮᱴᱮᱨ ᱞᱮᱱ ᱠᱷᱟᱡ ᱱᱚᱝᱠᱟ ᱦᱩᱭᱩᱜ ᱜᱮᱭᱟ᱾ ᱟᱨᱮ ᱡᱚᱢ ᱥᱚᱢ ᱫᱚ ᱦᱤᱲᱤᱧᱚᱜ ᱜᱮᱭᱟ᱾ ᱮ, ᱡᱚᱱ ᱵᱟᱱᱮᱜᱟ ᱰᱚᱱ᱾ ᱪᱚᱞᱚ᱾ ᱱᱚᱝᱠᱟ ᱛᱮᱜᱮ ᱠᱟᱱᱟ ᱰᱟᱦᱟᱨ ᱫᱚ᱾ ᱟᱫᱚ ᱱᱚᱛᱮ ᱫᱚ ᱛᱷᱚᱲᱟ ᱟᱥᱛᱮ ᱟᱥᱛᱮ ᱧᱚᱜ ᱪᱟᱞᱟᱜ ᱡᱟᱹᱨᱩᱲᱟ, ᱪᱮᱫᱟᱜ ᱪᱚᱝ ᱰᱟᱦᱟᱨ ᱠᱚ ᱛᱷᱚᱲᱟ ᱜᱟᱱ ᱠᱷᱟᱫᱽᱨᱟ ᱠᱷᱩᱫᱽᱨᱩᱜ ᱜᱮᱭᱟ᱾ ᱩᱲᱤ ᱵᱟᱵᱟ, ᱩᱲᱤ ᱵᱟᱵᱟ, ᱟᱥᱛᱮ, ᱟᱥᱛᱮ, ᱟᱥᱛᱮ᱾ ᱦᱮᱸ᱾ ᱱᱩᱠᱩ ᱫᱚᱠᱚ ᱛᱮᱡᱽᱯᱩᱨ ᱨᱮᱱ ᱠᱟᱱ ᱜᱮᱭᱟ᱾ ᱟᱨᱮ ᱵᱟᱵᱟ ᱨᱮ ᱵᱟᱵᱟ, ᱟᱭᱳ, ᱟᱭᱳ᱾ Waves will come crashing down. Time will shake the ground while the world goes round and round. Truck ᱠᱚ ᱦᱮᱡ ᱞᱮᱱ ᱠᱷᱟᱡ ᱜᱮ ᱢᱩᱥᱠᱤᱞ᱾ ᱤᱧ ᱢᱟ ᱜᱞᱟᱥ ᱨᱟᱠᱟᱵ ᱠᱟᱛᱮᱧ ᱜᱟᱞᱢᱟᱨᱟᱜ ᱠᱟᱱ ᱛᱟᱵᱚᱱᱟ ᱛᱷᱚᱨ᱾ To believe in the world we see the sun is now. ᱠᱩᱲᱪᱟᱹ, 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 ᱠᱩᱲᱪᱟᱹ᱾ ᱦᱟᱹᱱᱠᱩ, ᱦᱟᱹᱱᱠᱩ, ᱦᱟᱹᱱᱠᱩ ᱵᱷᱤᱰᱤᱧ ᱧᱮᱞ ᱧᱟᱢ ᱠᱮᱫ ᱠᱚᱣᱟ ᱦᱟᱸᱜ᱾ ᱵᱷᱤᱰᱤ ᱟ ᱜᱟᱭᱟ ᱨᱮ, ᱵᱷᱤᱰᱤ, ᱵᱷᱤᱰᱤ, ᱵᱷᱤᱰᱤ᱾ अब यहाँ से है, आइयो, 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 हाँ। ᱟᱨ ᱱᱩᱠᱩ ᱱᱚᱝᱠᱟᱛᱮ ᱵᱷᱤᱰᱤᱭᱳ᱾ ᱟᱹᱰᱤ ᱞᱚᱞᱚ ᱜᱮ ᱛᱷᱚᱨ ᱵᱩᱡᱷᱟᱹᱜ ᱠᱟᱱᱟ ᱵᱩᱡᱷᱟᱹᱣ ᱢᱟ᱾ ᱟᱭᱳ, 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 ᱦᱮᱸ᱾ ᱦᱟᱱᱮ ᱦᱟᱱᱟ ᱚᱲᱟᱜ ᱯᱮ ᱧᱮᱞ ᱮᱫᱟ, ᱚᱱᱮ ᱚᱱᱟ ᱜᱮ ᱯᱷᱳᱴᱳ ᱨᱮᱫᱚ ᱵᱩᱨᱩ ᱧᱮᱞᱚᱜᱼᱟ᱾ ᱟᱫᱚ ᱚᱠᱟ ᱥᱮᱫ ᱠᱷᱚᱱ ᱪᱚᱞᱚ ᱥᱮ ᱦᱟᱸᱜ, ᱟᱭᱳ᱾ ᱛᱚᱵᱮ ᱜᱟᱛᱮ ᱠᱚ, ᱮᱠᱮᱵᱟᱨᱮ ᱯᱷᱟᱭᱱᱟᱞ ᱤᱧ ᱥᱮᱴᱮᱨ ᱮᱱᱟ᱾ ᱱᱚᱣᱟ ᱫᱚ ᱦᱩᱭᱩᱜ ᱠᱟᱱᱟ ᱥᱟᱱᱛᱤ ᱵᱷᱮᱞᱤ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱟᱫᱚ ᱱᱚᱰᱮ ᱫᱚ ᱛᱮᱦᱮᱧ ᱦᱚᱲ ᱠᱚ ᱵᱷᱤᱲ ᱧᱚᱜ ᱜᱮᱭᱟ᱾ ᱪᱮᱫᱟᱜ ᱪᱚᱝ ᱛᱮᱦᱮᱧ ᱫᱚ ᱚᱠᱚᱭᱴᱟᱜ ᱫᱚ ᱱᱚᱣᱟ ᱚᱨᱩᱱᱟᱪᱚᱞ ᱨᱮᱱ ᱜᱮ ᱢᱤᱫᱴᱮᱡ ᱡᱟᱹᱛ, ᱢᱟᱱᱮ ᱫᱚ ᱢᱚᱝᱯᱟ, ᱩᱱᱠᱩ ᱠᱚᱣᱟᱜ ᱯᱤᱠᱱᱤᱠ ᱦᱩᱭᱩᱜ ᱠᱟᱱᱟ ᱛᱮᱦᱮᱧ ᱫᱚ᱾ ᱚᱱᱟᱛᱮ ᱱᱚᱰᱮ ᱠᱚ ᱤᱭᱟᱹᱣ ᱠᱟᱫᱟ᱾ ᱟᱨ ᱚᱠᱟᱴᱟᱜ ᱵᱷᱤᱰᱤ ᱨᱮᱱᱟᱜ ᱚᱲᱟᱜ ᱫᱚ ᱦᱟᱱᱮ ᱦᱟᱱᱛᱮ ᱨᱮ ᱢᱮᱱᱟᱜᱼᱟ, ᱦᱟᱱᱮ ᱦᱟᱱᱛᱮ ᱨᱮ᱾ ᱟᱫᱚ ᱫᱮᱞᱟ ᱦᱟᱱᱛᱮ ᱦᱟᱱᱛᱮ ᱧᱚᱜ ᱤᱧ ᱪᱟᱞᱟᱜᱼᱟ ᱦᱟᱸᱜ᱾ ᱦᱟᱹᱱ ᱠᱚ ᱦᱟᱱᱛᱮ ᱨᱮ ᱵᱷᱤᱰᱤ ᱠᱚ ᱢᱮᱱᱟᱜ ᱠᱚᱣᱟ, ᱟᱹᱰᱤ ᱠᱟᱡᱟᱠ ᱵᱩᱨᱩ ᱨᱮᱠᱚ ᱧᱮᱞᱚᱜ ᱠᱟᱱᱟ ᱛᱷᱚᱨ᱾ ᱟᱨ ᱦᱚᱸ ᱚᱸᱰᱮ ᱱᱚᱣᱟ ᱜᱮᱠᱚ ᱚᱞ ᱠᱟᱫᱟ, ᱥᱟᱱᱛᱤ ᱵᱷᱮᱞᱤ᱾ ᱚᱠᱚᱭ ᱵᱟᱝ ᱟᱫᱚ ᱢᱤᱫ ᱦᱚᱲ ᱦᱮᱡ ᱞᱮᱱ ᱠᱷᱟᱡ ᱫᱚ ᱚᱱᱮ ᱚᱱᱠᱟ, ᱢᱟᱱᱮ ᱯᱷᱳᱴᱳ ᱞᱟᱹᱜᱤᱫ ᱢᱩᱥᱠᱤᱞ᱾ ᱦᱟᱱᱛᱮ ᱨᱮ ᱚᱠᱟ ᱞᱮᱠᱟ ᱯᱷᱳᱴᱳᱧ ᱫᱚᱦᱚᱭᱟ, ᱠᱮᱢᱮᱨᱟᱧ ᱫᱚᱦᱚᱭᱟ ᱟᱨᱤᱧ ᱯᱷᱳᱴᱳᱜᱼᱟ, ᱟᱫᱚᱧ ᱧᱮᱞ ᱞᱮᱜᱟᱭᱟ ᱦᱟᱸᱜ ᱥᱮ᱾ Wash down the bitter taste. ᱦᱮᱸ, ᱱᱩᱠᱩ ᱱᱚᱣᱟ ᱠᱚᱨᱮ ᱮᱠᱮᱵᱟᱨᱮ ᱵᱤᱱᱫᱟᱥ ᱠᱚ ᱡᱚᱢ ᱫᱟ, ᱵᱤᱱᱫᱟᱥ ᱠᱚ ᱡᱚᱢ ᱫᱟ, ᱵᱤᱱᱫᱟᱥ, ᱢᱟᱱᱮ ᱟᱹᱰᱤ ᱵᱤᱱᱫᱟᱥ ᱠᱚ ᱡᱚᱢ ᱫᱟ, ᱢᱟᱱᱮ ᱯᱩᱨᱟᱹ ᱥᱩᱯᱟᱨ ᱵᱤᱱᱫᱟᱥ ᱠᱚ ᱡᱚᱢ ᱫᱟ᱾ ᱟᱫᱚ ᱱᱩᱠᱩ ᱧᱮᱞ ᱠᱚᱯᱮ, ᱱᱩᱠᱩ ᱫᱚᱠᱚ ᱦᱚᱭᱚᱭ ᱛᱟᱠᱚᱣᱟ, ᱪᱮᱫ ᱠᱚ ᱢᱮᱱᱟ, ᱩᱵ ᱮᱛᱮᱫ ᱠᱚ ᱦᱚᱞᱟᱛ ᱛᱟᱠᱚᱣᱟ, ᱟᱨᱦᱚᱸ ᱩᱵ ᱡᱟᱱᱟᱢᱚᱜ ᱛᱟᱠᱚᱣᱟ᱾ ᱚᱱᱟ ᱨᱮᱱᱟᱜ ᱜᱮ ᱯᱷᱟᱭᱫᱟ ᱱᱩᱠᱩ ᱵᱷᱤᱰᱤ ᱠᱚ ᱨᱮᱱᱟᱜ ᱫᱚ᱾ ᱛᱚᱵᱮ ᱩᱱᱤ ᱵᱚᱭᱦᱟᱭ ᱛᱟᱦᱮᱸ ᱠᱟᱱᱟ, ᱟᱫᱚ ᱟᱹᱰᱤ ᱠᱟᱡᱟᱠ ᱜᱮᱞᱤᱧ ᱜᱟᱞᱢᱟᱨᱟᱣ ᱮᱱᱟ᱾ ᱩᱱᱤ ᱦᱚᱸ ᱵᱚᱞᱮ ᱛᱮᱡᱽᱯᱩᱨ ᱨᱮ ᱪᱟᱞᱟᱣ ᱞᱮᱱᱟ ᱯᱟᱲᱦᱟᱜ ᱞᱟᱹᱜᱤᱫ᱾ ᱟᱫᱚ ᱱᱚᱰᱮ ᱠᱷᱚᱱ ᱫᱚ ᱦᱟᱱᱛᱮ ᱜᱤᱧ ᱪᱟᱞᱟᱜᱼᱟ᱾ ᱟᱨ ᱦᱳᱭ, ᱱᱚᱣᱟ ᱜᱮ ᱛᱟᱦᱮᱸ ᱠᱟᱱᱟ᱾ ᱦᱟᱱᱮ ᱦᱟᱱᱛᱮ ᱪᱟᱞᱟᱣ ᱠᱟᱛᱮ ᱛᱷᱚᱲᱟ ᱜᱟᱱᱤᱧ ᱯᱷᱳᱴᱳᱭᱮᱱᱟ᱾ ᱦᱟᱱᱮ ᱦᱟᱱᱛᱮ ᱨᱮ ᱵᱷᱤᱰᱤ ᱠᱚ ᱢᱟ ᱮᱛᱮᱫ ᱠᱚ ᱤᱭᱟᱹᱭᱮᱫ ᱠᱚ ᱟᱹᱰᱤ ᱡᱷᱟᱹᱞ ᱨᱮ᱾ ᱟᱨ ᱱᱚᱜᱼᱚᱭ ᱠᱚ ᱦᱮᱡ ᱵᱟᱲᱟᱜ ᱠᱟᱱᱟ ᱱᱚᱰᱮ ᱫᱟᱬᱟᱱ᱾ ᱟᱫᱚ ᱫᱮᱞᱟ ᱦᱟᱱᱛᱮ ᱜᱤᱧ ᱪᱟᱞᱟᱣ ᱞᱮᱱ ᱜᱮ, ᱦᱟᱱᱛᱮ ᱨᱮ ᱛᱷᱚᱲᱟ ᱢᱚᱡᱽ ᱧᱚᱜ ᱵᱷᱤᱭᱩ ᱢᱮᱱᱟᱜᱼᱟ᱾ ᱫᱮᱞᱟ ᱛᱚᱵᱮ ᱦᱟᱱᱛᱮ ᱜᱮ᱾ ᱦᱟᱱᱮ ᱦᱟᱸᱰᱮ ᱜᱮ ᱥᱟᱱᱛᱤ ᱵᱷᱮᱞᱤ, ᱦᱟᱱᱮ RSBF ᱥᱟᱱᱛᱤ᱾ ᱟᱫᱚ ᱟᱫᱚ ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ ᱟᱨ ᱟᱹᱰᱤ ᱠᱟᱡᱟᱠ ᱦᱳᱢᱥᱴᱮ ᱠᱚᱠᱚ ᱵᱮᱱᱟᱣ ᱵᱟᱲᱟ ᱟᱠᱟᱫᱟ᱾ ᱟᱨ ᱪᱮᱫᱟᱜ ᱪᱚ ᱱᱚᱰᱮ, ᱟᱨ ᱱᱚᱰᱮᱱᱟᱜ ᱢᱟᱱᱮ ᱪᱮᱫ ᱤᱧ ᱠᱩᱞᱤ ᱠᱮᱫᱮᱭᱟ ᱩᱱᱤ ᱵᱚᱭᱦᱟ, ᱢᱟᱱᱮ ᱱᱚᱰᱮ ᱠᱟᱢᱟᱣ ᱦᱚᱲ ᱪᱮᱫ ᱞᱮᱠᱟ ᱛᱮᱠᱚ ᱠᱟᱢᱟᱣ ᱮᱫᱟ, ᱟᱨ ᱩᱱᱠᱩ ᱫᱚᱠᱚ ᱠᱟᱢᱟᱣ ᱮᱫᱟ᱾ ᱠᱨᱤᱥᱤ ᱵᱤᱜᱽᱜᱟᱱ ᱠᱮᱱᱫᱨᱚ᱾ ᱟᱫᱚ ᱵᱚᱱ ᱪᱟᱞᱟᱜᱼᱟ ᱦᱟᱸᱜ, ᱟᱫᱚ ᱫᱮᱞᱟ ᱦᱟᱱᱛᱮ ᱜᱮᱵᱚᱱ ᱪᱟᱞᱟᱣ ᱦᱮᱡ ᱞᱮᱱ ᱜᱮ ᱥᱮ᱾ ᱢᱟᱱᱮ ᱦᱚᱸᱜᱼᱚ ᱱᱚᱝᱠᱟ ᱠᱷᱮᱛᱤ, ᱟᱹᱰᱤ ᱠᱟᱡᱟᱠ ᱠᱷᱮᱛᱤ ᱠᱟᱛᱮ ᱨᱮᱦᱚᱸ ᱢᱟᱱᱮ ᱱᱚᱛᱮ ᱫᱚ ᱦᱩᱭᱩᱜᱼᱟ ᱛᱷᱚᱨ ᱠᱷᱮᱛᱤ᱾ ᱟᱫᱚᱭ ᱞᱟᱹᱭᱫᱟ ᱠᱷᱮᱛᱤ ᱛᱮ ᱟᱨ ᱦᱳᱢᱥᱴᱮ ᱵᱮᱱᱟᱣ ᱠᱟᱛᱮ ᱫᱚ ᱪᱮᱫ, ᱦᱳᱢᱥᱴᱮ ᱛᱮ ᱢᱟᱱᱮ ᱡᱮ ᱴᱩᱨᱤᱥᱴ ᱟᱹᱰᱤ ᱠᱟᱡᱟᱠ ᱠᱚ ᱦᱤᱡᱩᱜᱼᱟ ᱛᱷᱚᱨ᱾ ᱟᱫᱚ ᱩᱱᱠᱩ ᱥᱮᱫ ᱛᱮᱜᱮ ᱯᱟᱭᱥᱟ ᱦᱚᱸ ᱠᱟᱢᱟᱣ ᱦᱩᱭᱩᱜ ᱠᱟᱱ ᱛᱟᱠᱚᱣᱟ᱾ ᱦᱳᱢᱥᱴᱮ ᱛᱮᱫᱚ ᱪᱮᱫ, ᱡᱟᱦᱟᱸᱭ ᱡᱩᱫᱤ ᱛᱟᱦᱮᱸ ᱞᱮᱱ ᱠᱷᱟᱡ ᱢᱤᱱᱤᱢᱟᱢ ᱫᱚ ᱥᱟᱵ ᱠᱟᱜ ᱢᱤᱫ ᱦᱚᱲ ᱨᱮᱜᱮ 800, 1000 ᱴᱟᱠᱟ ᱯᱟᱲᱟᱜ ᱠᱟᱱᱟ ᱛᱷᱚᱨ ᱠᱷᱟᱹᱞᱤ ᱛᱟᱦᱮᱱ ᱞᱟᱹᱜᱤᱫ᱾ ᱛᱚᱵᱮ ᱚᱱᱮ ᱚᱱᱠᱟ ᱥᱮᱫ ᱛᱮ ᱢᱩᱨᱩᱠ ᱠᱚ ᱠᱟᱢᱟᱣ ᱫᱟᱲᱮᱭᱟᱜ ᱠᱟᱱᱟ ᱟᱨ ᱠᱚ ᱠᱟᱢᱟᱣ ᱮᱫᱟ᱾ ᱟᱨ ᱦᱚᱸᱜᱼᱚ ᱱᱚᱝᱠᱟ ᱟᱨ ᱵᱟᱫ ᱵᱟᱹᱠᱤ ᱦᱚᱲ ᱫᱚ ᱦᱚᱸᱜᱼᱚ ᱱᱚᱝᱠᱟ ᱠᱚ ᱠᱷᱮᱛᱤᱭᱮᱫᱟ᱾ ᱱᱚᱣᱟ ᱠᱷᱮᱛᱤ ᱵᱟᱹᱛᱤ ᱦᱚᱸ ᱟᱹᱰᱤ ᱠᱟᱡᱟᱠ ᱜᱮ ᱦᱩᱭᱩᱜ ᱛᱟᱠᱚᱣᱟ᱾ ᱚᱱᱟᱛᱮ ᱟᱫᱚ ᱱᱚᱝᱠᱟ ᱛᱮᱫᱚ ᱢᱮᱜᱤ ᱯᱚᱭᱮᱱᱴ ᱟᱨ ᱪᱮᱫ ᱠᱚ, ᱟᱨ ᱱᱚᱰᱮᱱ ᱠᱚ ᱫᱚ ᱢᱚᱝᱯᱟ ᱠᱟᱱᱟ ᱠᱚ ᱛᱷᱚᱨ᱾ ᱟᱫᱚ ᱱᱚᱰᱮ ᱚᱠᱟᱴᱟᱜ ᱫᱚ ᱫᱷᱚᱨᱚᱢ, ᱚᱱᱟ ᱫᱚ ᱦᱩᱭᱩᱜ ᱠᱟᱱᱟ ᱵᱩᱫᱽᱫᱷᱤᱥᱴ, ᱵᱩᱫᱽᱫᱷᱤᱥᱴ ᱠᱚ ᱢᱮᱛᱟᱣ ᱠᱚᱣᱟ, ᱵᱩᱫᱽᱫᱷᱤᱥᱴ ᱫᱷᱚᱨᱚᱢ᱾ ᱟᱨ ᱦᱟᱱᱟ ᱦᱟᱸᱰᱮ ᱜᱟᱰᱟ ᱠᱷᱚᱱ ᱜᱤᱛᱤᱞ ᱟᱨ ᱫᱷᱤᱨᱤ ᱨᱟᱠᱟᱵ ᱵᱷᱮᱫ ᱨᱮᱜᱮ ᱢᱮᱱᱟᱜ ᱠᱚᱣᱟ᱾ ᱟᱫᱚ ᱮᱠᱮᱵᱟᱨᱮ ᱦᱟᱱᱛᱮ ᱞᱟᱦᱟ ᱧᱚᱜ ᱵᱚᱱ ᱪᱟᱞᱟᱜᱼᱟ᱾ ᱮᱠᱮᱱ ᱟᱥᱟᱢ ᱨᱮᱱᱟᱜ ᱜᱟᱹᱰᱤ ᱵᱷᱟᱹᱭ᱾ ᱤᱭᱟᱹ᱾ ᱱᱚᱣᱟ ᱫᱚ ᱦᱩᱭᱩᱜ ᱠᱟᱱᱟ ᱱᱚᱣᱟ ᱥᱟᱱᱛᱤ ᱵᱷᱮᱞᱤ ᱨᱮᱱᱟᱜ ᱟᱹᱛᱩ᱾ ᱟᱫᱚ ᱚᱲᱟᱜ ᱠᱚ ᱵᱮᱱᱟᱣ ᱞᱟᱹᱜᱤᱫ ᱦᱚᱸ ᱚᱱᱛᱮ ᱵᱷᱤᱛᱨᱤ ᱵᱷᱤᱛᱨᱤ ᱦᱟᱱᱛᱮ ᱫᱚ ᱜᱮᱫ ᱦᱩᱭᱩᱜ ᱠᱟᱱ ᱛᱟᱠᱚᱣᱟ᱾ ᱤᱧ ᱫᱚ ᱟᱹᱣᱨᱤᱭᱟ᱾ ᱥᱯᱤᱰ ᱵᱨᱮᱠᱟᱨ ᱢᱟ ᱵᱷᱟᱞᱟ ᱵᱟᱹᱧ ᱧᱮᱞᱮᱫ ᱠᱟᱱ ᱛᱟᱦᱮᱸ᱾ ᱡᱚᱱᱰᱨᱟ ᱮᱛᱮᱫ ᱠᱚ ᱤᱭᱟᱹ ᱵᱟᱲᱟ ᱠᱟᱫᱟ ᱢᱩᱨᱩᱠ ᱛᱮ᱾ ᱟᱨ ᱦᱟᱱᱛᱮ ᱫᱚ ᱪᱮᱫ ᱠᱚ ᱠᱚᱭᱚᱜ ᱮᱫᱟ? ᱤᱧ ᱫᱟᱭᱟ᱾ ᱚ, ᱟᱨ ᱛᱤᱦᱤᱧ ᱫᱚ ᱚᱱᱮ ᱠᱚ ᱯᱤᱠᱱᱤᱠᱚᱜ ᱠᱟᱱ ᱡᱮ, ᱚᱱᱟ ᱯᱤᱠᱱᱤᱠ ᱫᱚ ᱱᱚᱝᱠᱟ ᱯᱤᱠᱱᱤᱠ ᱡᱮ ᱛᱤᱦᱤᱧᱟᱜ ᱫᱤᱱ ᱨᱮᱫᱚ ᱢᱚᱝᱯᱟ ᱠᱚᱫᱚ ᱚᱲᱟᱜ ᱠᱷᱚᱱ ᱠᱚ ᱩᱰᱩᱠᱚᱜᱼᱟ᱾ ᱱᱚᱛᱮ ᱨᱮ ᱜᱟᱹᱲᱤ ᱛᱟᱦᱮᱸ ᱠᱟᱱᱟ, ᱚᱠᱟ ᱥᱮᱫ ᱵᱟᱝ ᱪᱟᱞᱟᱣ ᱮᱱ᱾ ᱛᱤᱦᱤᱧ ᱫᱤᱱ ᱨᱮᱫᱚ ᱚᱲᱟᱜ ᱠᱷᱚᱱ ᱠᱚ ᱩᱰᱩᱠᱚᱜᱼᱟ, ᱢᱟᱱᱮ ᱢᱚᱝᱯᱟ ᱠᱚᱫᱚ, ᱟᱨ ᱵᱟᱨᱦᱮ ᱨᱮᱠᱚ ᱛᱮᱭᱟᱨᱟᱠᱚ, ᱡᱚᱢᱟᱠᱚ᱾ ᱟᱫᱚ ᱚᱱᱟ ᱜᱮ ᱯᱤᱠᱱᱤᱠ ᱫᱚ᱾ ᱛᱤᱦᱤᱧ ᱫᱚ ᱛᱤᱱᱟᱹᱜ ᱛᱟᱹᱨᱤᱠᱷ ᱦᱩᱭᱩᱜ ᱠᱟᱱᱟ? 17 ᱚᱠᱴᱳᱵᱚᱨ 2024᱾ ᱦᱟᱱᱮ, ᱣᱟ, ᱦᱩᱲᱩ ᱵᱤᱞᱤᱜ ᱠᱟᱱᱟ, ᱦᱩᱲᱩ ᱪᱟᱥ᱾ ᱚᱠᱟᱨᱮᱱ ᱠᱩᱲᱤ ᱠᱟᱱᱟᱭ ᱭᱟ? ᱦᱮᱸᱫᱮ ᱧᱚᱜ ᱜᱮ, ᱩᱥᱩᱞ ᱜᱤᱧ ᱧᱮᱞ ᱠᱮᱫᱮ᱾ ᱟᱨ ᱛᱟᱹᱯᱤᱥ᱾ ᱩᱱᱠᱩ ᱫᱚ ᱦᱟᱱᱛᱮ ᱞᱟᱛᱟᱨ ᱫᱤᱥᱚᱢ ᱨᱮᱱ ᱠᱟᱱᱟ ᱠᱚ ᱡᱟᱹᱱᱤᱡ᱾ ᱥᱟᱱᱛᱤ ᱦᱳᱢᱥᱴᱮ, ᱟᱭᱳ, ᱦᱳᱢᱥᱴᱮ, ᱦᱳᱢᱥᱴᱮ᱾ ᱱᱚᱛᱮ ᱫᱚ ᱮᱠᱮᱵᱟᱨᱮ ᱠᱚ ᱵᱷᱤᱲ ᱪᱟᱵᱟᱣ ᱠᱟᱫᱟ᱾ ᱛᱚᱵᱮ ᱦᱟᱱᱮ, ᱟᱨ ᱱᱚᱰᱮ ᱜᱮ ᱦᱩᱲᱩ ᱠᱚ ᱪᱟᱥ ᱠᱟᱫᱟ ᱫᱚᱧ ᱧᱮᱞ ᱧᱟᱢ ᱫᱟ᱾ ᱦᱟᱱᱮ ᱦᱩᱲᱩ ᱠᱚ ᱪᱟᱥ ᱵᱟᱲᱟᱣ ᱠᱟᱫᱟ, ᱟᱨ ᱦᱟᱱᱮ ᱦᱟᱱᱛᱮ ᱫᱚ ᱦᱳᱴᱮᱞ ᱠᱚᱠᱚ ᱵᱮᱱᱟᱣ ᱵᱟᱲᱟᱣ ᱠᱟᱫᱟ, ᱦᱳᱢᱥᱴᱮ ᱠᱚ᱾ ᱦᱟᱱᱮ ᱧᱮᱞ ᱯᱮᱥᱮ᱾ ᱟᱨ ᱥᱤᱱᱟᱨᱤ ᱢᱟ ᱮᱱᱛᱮ ᱥᱤᱱᱟᱨᱤ ᱠᱟᱱ ᱜᱮ, ᱩᱯᱷ᱾ ᱟᱫᱚ ᱫᱮᱞᱟ ᱦᱟᱱᱛᱮ ᱜᱮᱵᱚᱱ ᱪᱟᱞᱟᱣ ᱞᱮᱱ ᱜᱮ᱾ ᱟᱨ ᱦᱟᱸᱰᱮ, ᱦᱟᱱᱮ ᱦᱟᱸᱰᱮ ᱧᱮᱞᱚᱜ ᱠᱟᱱ, ᱦᱟᱸᱰᱮ ᱵᱚᱱ ᱪᱟᱞᱟᱣ ᱞᱮᱜᱟ ᱞᱮᱱ ᱜᱮ᱾ ᱦᱟᱱᱮ ᱧᱮᱞ ᱛᱟᱵᱚᱱ ᱯᱮ, ᱱᱚᱸᱰᱮ ᱠᱷᱚᱱ ᱪᱮᱫ ᱞᱮᱠᱟ ᱧᱮᱞᱚᱜ ᱠᱟᱱᱟ ᱦᱟᱱᱟ ᱨᱤᱡᱚᱨᱴ ᱠᱚ, ᱨᱤᱡᱚᱨᱴ ᱢᱟᱱᱮ ᱦᱳᱢᱥᱴᱮ ᱠᱚ᱾ ᱟᱫᱚ ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ River view, picnic spot, fooding, parking available, ᱦᱟᱱᱮ ᱟᱭᱢᱟ ᱰᱷᱮᱨ ᱨᱤᱵᱷᱟᱨ ᱠᱮᱢᱯ ᱥᱟᱭᱤᱴ᱾ ᱟᱫᱚ ᱦᱚᱸᱜᱼᱚ ᱚᱱᱠᱟᱛᱮ ᱚᱯᱷ ᱠᱟᱜ ᱞᱟᱹᱜᱤᱫ ᱥᱮ᱾ ᱪᱟᱞᱟᱣ ᱞᱟᱦᱟᱜ ᱦᱩᱭᱩᱜᱼᱟ᱾ ᱜᱚᱵᱷᱚᱨᱱᱢᱮᱱᱴ ᱢᱤᱰᱤᱞ ᱥᱠᱩᱞ ᱦᱟᱱᱮ ᱦᱟᱸᱰᱮ ᱫᱚ᱾ ᱱᱚᱸᱰᱮ ᱫᱚ ᱪᱮᱫ ᱞᱟᱦᱟ ᱛᱮᱫᱚ ᱠᱷᱮᱞᱟ ᱠᱚ ᱦᱩᱭ ᱵᱟᱲᱟᱜ ᱠᱟᱱ ᱛᱟᱦᱮᱸᱫ, ᱟᱫᱚ ᱱᱚᱣᱟ ᱠᱚᱫᱚ ᱠᱚ ᱤᱭᱟᱹ ᱜᱚᱫ ᱠᱟᱫᱟ, ᱱᱚᱝᱠᱟ ᱛᱮᱫᱚ ᱦᱟᱱᱛᱮ ᱪᱟᱞᱟᱜ ᱨᱮᱜᱮ ᱢᱚᱡᱽ ᱰᱟᱦᱟᱨ ᱠᱚ ᱵᱮᱵᱚᱥᱛᱷᱟ ᱜᱚᱫ ᱠᱟᱫᱟ᱾ ᱚᱱᱮ ᱧᱮᱞ ᱛᱟᱵᱚᱱ ᱯᱮ, ᱟᱭᱢᱟ ᱦᱳᱢᱥᱴᱮ ᱢᱮᱱᱟᱜᱼᱟ ᱱᱚᱸᱰᱮ ᱫᱚ᱾ ᱟᱫᱚ ᱡᱟᱦᱟᱸ ᱨᱮᱜᱮᱧ ᱪᱟᱞᱟᱜ ᱞᱟᱦᱟ ᱫᱚ ᱵᱟᱨᱦᱮ ᱥᱮᱫ ᱪᱟᱞᱟᱣ ᱞᱟᱦᱟᱜ ᱦᱩᱭᱩᱜᱼᱟ ᱨᱮ᱾ ᱚ, ᱚᱱᱮ ᱚᱱᱟᱴᱟᱜ ᱫᱚ ᱡᱩᱫᱟᱹ ᱤᱭᱟᱹ ᱠᱟᱱᱟ ᱟᱨ ᱱᱚᱣᱟᱴᱟᱜ ᱫᱚ ᱡᱩᱫᱟᱹ᱾ ᱦᱟᱱᱮ ᱦᱟᱱᱟ ᱞᱟᱥᱟᱜ, ᱦᱟᱸᱰᱮ ᱞᱟᱥᱴᱟᱜ ᱨᱮᱧ ᱥᱮᱱ ᱞᱟᱦᱟ ᱞᱮᱱ ᱜᱮ ᱟᱨᱤᱧ ᱦᱤᱡᱩᱜᱼᱟ᱾ ᱦᱟᱸᱰᱮ ᱢᱟᱱᱮ ᱟᱭ ᱞᱟᱵᱷ ᱥᱟᱱᱛᱤᱧ ᱧᱮᱞ ᱠᱟᱫᱟ ᱛᱷᱚᱨ, ᱟᱭ ᱞᱟᱵᱷ ᱱᱮᱪᱟᱨ ᱦᱟᱱᱮ ᱦᱟᱸᱰᱮ᱾ ᱟᱨ ᱦᱟᱱᱮ ᱦᱟᱱᱟᱴᱟᱜ ᱨᱮᱧ ᱥᱮᱱ ᱦᱮᱡ ᱞᱮᱱ ᱜᱮ᱾ ᱱᱚᱝᱠᱟ ᱛᱮᱵᱚᱱ ᱵᱚᱞᱚ ᱞᱮᱱ ᱜᱮ ᱱᱚᱸᱰᱮ᱾ ᱟᱨ ᱵᱚᱱ ᱠᱩᱞᱤ ᱠᱚᱣᱟ, ᱵᱚᱱ ᱧᱮᱞ ᱠᱚᱣᱟ᱾ ᱚᱸᱰᱮ ᱜᱤᱧ ᱫᱚᱦᱚ ᱦᱟᱛᱟᱲ ᱠᱟᱜ ᱞᱮᱜᱮ ᱥᱮ᱾ ᱟᱭᱭᱳ᱾ ᱟᱫᱚ ᱱᱤᱛᱚᱜ ᱫᱚ ᱥᱟᱱᱛᱤ ᱵᱷᱮᱞᱤ ᱨᱮᱱᱟᱜ ᱢᱤᱫᱴᱮᱡ ᱦᱳᱢᱥᱴᱮ ᱨᱮ ᱢᱤᱱᱟᱹᱧᱟ᱾ ᱟᱨ ᱦᱚᱸᱜᱼᱚᱭ ᱱᱚᱝᱠᱟ ᱱᱚᱣᱟ ᱠᱚ ᱨᱮᱯᱮ ᱛᱟᱦᱮᱸ ᱞᱮᱱ ᱠᱷᱟᱱ ᱫᱚ, ᱱᱚᱣᱟ ᱨᱮᱫᱚ ᱵᱚᱞᱮ ᱠᱚ ᱢᱮᱱᱫᱟ 1500 ᱠᱟᱛᱮ, ᱟᱨ ᱦᱟᱸᱰᱮ ᱚᱠᱟᱴᱟᱜ ᱨᱩᱢ ᱢᱮᱱᱟᱜᱼᱟ, ᱚᱱᱟ ᱨᱮ ᱛᱟᱦᱮᱸ ᱞᱮᱱ ᱠᱷᱟᱱ ᱫᱚ 1000᱾ ᱟᱫᱚ ᱱᱚᱝᱠᱟᱱᱟᱜ ᱨᱮᱦᱚᱸ ᱢᱚᱡᱽ ᱜᱮᱭᱟ ᱵᱷᱟᱹᱭ᱾ ᱦᱟᱱᱮ ᱧᱮᱞ ᱢᱮᱥᱮ ᱱᱚᱸᱰᱮ ᱤᱱᱟᱹᱜ ᱞᱟᱹᱴᱩ ᱛᱮᱢ ᱛᱟᱦᱮᱸ ᱯᱟᱲᱟᱜᱼᱟ, ᱤᱱᱟᱹ ᱠᱟᱛᱮ ᱛᱟᱦᱮᱱᱟ, ᱦᱟᱱᱮ ᱟᱴᱮᱫ ᱛᱟᱦᱮᱱᱟ, ᱵᱟᱥ, ᱠᱳᱱᱳ ᱴᱮᱱᱥᱮᱱ ᱜᱮ ᱵᱟᱝ᱾ ᱟᱨ ᱮᱠᱮᱵᱟᱨᱮ ᱱᱚᱣᱟ ᱚᱠᱟᱴᱟᱜ ᱛᱤᱨᱯᱟᱹᱞ ᱠᱟᱱ, ᱱᱚᱣᱟ ᱫᱚ ᱟᱹᱰᱤ ᱵᱨᱮᱱᱰᱮᱰ, ᱪᱮᱫ ᱠᱚ ᱢᱮᱱᱟ, ᱰᱤᱠᱮᱛᱞᱚᱱ ᱨᱮᱱᱟᱜ ᱚᱠᱟᱴᱟᱜ ᱫᱚ ᱠᱮᱪᱩᱣᱟ, ᱚᱱᱟ ᱨᱮᱱᱟᱜ ᱠᱟᱱᱟ᱾ ᱟᱫᱚ ᱱᱮᱠᱥᱴ ᱴᱟᱭᱤᱢ ᱦᱮᱡ ᱞᱮᱱ ᱠᱷᱟᱡ ᱫᱚ ᱱᱚᱝᱠᱟᱱᱟᱜ ᱨᱮᱜᱮ ᱛᱟᱦᱮᱱ ᱦᱩᱭᱩᱜᱼᱟ ᱦᱟᱸᱜ᱾ ᱦᱮᱸ, ᱟᱫᱚ ᱱᱤᱛᱚᱜ ᱫᱚ ᱱᱚᱸᱰᱮ ᱠᱷᱚᱱ ᱫᱚ ᱨᱩᱣᱟᱹᱲᱚᱜ ᱦᱩᱭᱩᱜᱼᱟ᱾ ᱟᱫᱚ ᱫᱮᱞᱟ ᱦᱟᱱᱛᱮ ᱮᱴᱟᱜ ᱥᱮᱫ ᱜᱮᱵᱚᱱ ᱪᱟᱞᱟᱣ ᱞᱮᱱ ᱜᱮ᱾